ᱱᱤᱛᱚᱜ ᱫᱚ ᱛᱤᱠᱤᱱ ᱠᱟᱱᱟ ᱜᱟᱛᱮ ᱠᱚ, ᱛᱚ ᱵᱤᱴᱤ ᱫᱟᱞᱮᱭᱟᱧ ᱡᱚᱢ ᱦᱚᱪᱚᱭᱮᱫᱮ ᱠᱟᱱᱟ, ᱫᱟᱠᱟ ᱦᱚᱸᱭ ᱡᱚᱢ ᱜᱮᱭᱟ ᱵᱚᱞᱮ᱾ ᱟᱫᱚ ᱮᱱᱟᱱ ᱥᱮᱛᱟᱜ ᱨᱮ ᱫᱟᱞᱮᱭᱟᱧ ᱤᱥᱤᱱ ᱞᱮᱫᱟ, ᱟᱫᱚ ᱫᱟᱞᱮᱭᱟ ᱫᱚ ᱮᱱᱟᱱ ᱥᱮᱛᱟᱜ ᱵᱟᱭ ᱡᱚᱢ ᱞᱮᱫᱟ, ᱡᱟᱹᱯᱤᱫ ᱠᱮᱫᱟᱭ᱾ ᱟᱨ ᱡᱟᱹᱯᱤᱫ ᱠᱷᱚᱱ ᱵᱮᱨᱮᱫ ᱠᱟᱛᱮ ᱛᱟᱭᱱᱚᱢ ᱛᱮ ᱤᱧ ᱰᱟᱹᱵᱽᱨᱟᱹᱭᱮᱱᱟ᱾ ᱟᱨ ᱢᱮ ᱫᱟᱞᱮᱭᱟᱧ ᱡᱚᱢ ᱦᱚᱪᱚᱭᱮᱫ ᱠᱟᱱᱟ ᱠᱩᱲᱤ ᱠᱚᱲᱟ᱾ ᱦᱮᱸ ᱵᱤᱴᱤ ᱞᱚ᱾ ᱟᱨ ᱵᱤᱴᱤ ᱫᱚ ᱫᱟᱞᱮᱭᱟ ᱟᱹᱰᱤ ᱟᱸᱴᱮ ᱠᱩᱥᱤᱭᱟᱜᱼᱟ᱾ ᱡᱟᱦᱟᱱᱟᱜ ᱜᱮ ᱡᱚᱢᱟ ᱵᱚᱞᱮ ᱡᱚᱢ ᱫᱚ᱾ मम्मी। दोस्त लोग तो। ᱟᱨ ᱱᱤᱛᱚᱜ ᱥᱚᱢᱚᱭ ᱦᱩᱭᱱᱟ 1:30 ᱵᱟᱡᱮ᱾ 1:30 बजे ᱦᱩᱭᱱᱟ᱾ पहले दलिया खाओ तो। दलिया बहुत सारा बना है तुम्हारा। आ इधर आ, ᱫᱟᱬᱟ ᱵᱟᱲᱟᱭ ᱠᱟᱱᱟ ᱚᱠᱟ ᱠᱚ ᱪᱚ᱾ मेरा चम्मच डाली। ᱵᱤᱴᱤ ᱦᱟᱹᱱᱤ, ᱟᱡᱟ᱾ अरे। हाँ। दलिया। बाबू लोग खाना। बाबू। जा देखो मौसी, मौसी वहाँ खाना खा रही है। नहीं, ना। जा। ᱟᱢ ᱦᱤᱡᱩᱜ ᱢᱮ᱾ ᱟᱢ ᱦᱤᱡᱩᱜ ᱢᱮ᱾ ᱚᱱᱟ ᱚᱲᱟᱜ ᱫᱚ ᱪᱤᱠᱟ ᱪᱟᱵᱟᱣ ᱟᱠᱟᱫ ᱠᱤᱱ, ᱱᱚᱜᱼᱚᱭ ᱞᱟᱛᱟᱨ ᱛᱮ ᱧᱮᱞ ᱯᱮ᱾ ᱦᱟᱱᱟ ᱤᱭᱟᱹ ᱠᱤᱱ ᱚᱨ ᱪᱷᱟᱰᱟᱣ ᱠᱮᱫᱟ, ᱚᱱᱟ ᱜᱟᱛᱮ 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 ᱛᱮᱠᱤᱱ ᱚᱨ ᱪᱷᱟᱰᱟᱣ ᱠᱮᱫᱟ᱾ ᱚᱛ ᱨᱮᱠᱤᱱ ᱪᱤᱠᱟ ᱪᱟᱵᱟᱣ ᱠᱟᱜᱼᱟ᱾ ᱛᱚ ᱜᱟᱛᱮ ᱠᱚ, ᱱᱟᱥᱛᱟ ᱵᱟᱲᱟ ᱠᱟᱛᱮ, ᱟᱹᱰᱤ ᱜᱷᱟᱹᱲᱤᱡ ᱡᱤᱨᱟᱹᱣ ᱵᱟᱲᱟ ᱠᱟᱛᱮ, ᱫᱟᱠᱟ ᱠᱚᱞᱮ ᱡᱚᱢ ᱥᱟᱹᱛ ᱵᱟᱲᱟ ᱠᱮᱫᱟ᱾ ᱫᱟᱠᱟ ᱡᱚᱢ ᱥᱟᱹᱛ ᱵᱟᱲᱟ ᱠᱟᱛᱮ ᱱᱤᱛᱚᱜ ᱥᱚᱢᱚᱭ ᱦᱩᱭᱩᱜ ᱠᱟᱱᱟ ᱯᱟᱥᱮᱡ, ᱛᱤᱱᱟᱹᱜ ᱥᱚᱢᱚᱭ ᱦᱩᱭᱩᱜ ᱠᱟᱱᱟ? ᱛᱤᱱᱟᱹᱜ ᱥᱚᱢᱚᱭ ᱦᱩᱭᱱᱟ? 2:30 ᱵᱟᱡᱮᱭᱮᱱᱟ᱾ ᱟᱨ 2:30 ᱵᱟᱡᱮᱭᱮᱱᱟ, ᱛᱚ ᱱᱤᱛ ᱟᱹᱱᱤᱡ ᱵᱟᱹᱵᱩ ᱛᱟᱹᱠᱤᱱ ᱠᱤᱱ ᱡᱟᱹᱯᱤᱫ ᱠᱮᱫᱟ, ᱵᱤᱴᱤ ᱦᱚᱸᱭ ᱡᱟᱹᱯᱤᱫ ᱠᱮᱫᱟ ᱜᱟᱛᱮ ᱠᱚ᱾ ᱛᱚ ᱩᱱᱟᱹᱜ ᱜᱷᱟᱹᱲᱤᱡ ᱩᱱᱠᱤᱱ ᱫᱚ ᱵᱟᱹᱠᱤᱱ ᱡᱟᱹᱯᱤᱫ ᱠᱟᱜ ᱛᱟᱦᱮᱱᱟ, ᱛᱚ ᱜᱟᱛᱮ ᱵᱟᱲᱟᱭᱮᱫ ᱠᱟᱱ ᱛᱟᱦᱮᱱᱟ ᱠᱤᱱ, ᱵᱚᱫᱢᱟᱥᱤ ᱵᱟᱲᱟᱭᱮᱫ ᱠᱟᱱ ᱛᱟᱦᱮᱱᱟ ᱠᱤᱱ᱾ ᱟᱨ ᱜᱟᱛᱮ ᱠᱚ, ᱯᱩᱨᱟᱹ ᱞᱚᱞᱚ ᱜᱮ ᱟᱹᱭᱠᱟᱹᱜ ᱠᱟᱱᱟ, ᱮᱠᱫᱚᱢ ᱯᱟᱝᱠᱷᱟ ᱦᱚᱸ ᱮᱠᱫᱚᱢ ᱞᱚᱞᱚ ᱜᱮ ᱪᱟᱯᱟᱫᱚᱜ ᱠᱟᱱᱟ᱾ ᱪᱮᱫ ᱮᱢ ᱢᱮᱱᱟ, ᱟᱹᱰᱤ ᱞᱚᱞᱚ᱾ ᱪᱮᱫ ᱞᱮᱠᱟ ᱠᱟᱛᱮ ᱦᱟᱸᱜ ᱛᱟᱦᱮᱱ ᱦᱩᱭᱩᱜᱼᱟ ᱚᱱᱠᱟ ᱞᱚᱞᱚ? ᱜᱤᱫᱽᱨᱟᱹ ᱦᱚᱸ ᱥᱠᱩᱞ ᱨᱮ ᱵᱟᱹᱧ ᱵᱷᱚᱨᱛᱤ ᱠᱟᱫᱮᱭᱟ, ᱟᱹᱰᱤ ᱵᱷᱟᱵᱽᱱᱟᱧ ᱟᱹᱭᱠᱟᱹᱣᱫᱟ᱾ ᱟᱨ ᱜᱟᱯᱟ ᱫᱚ ᱱᱟᱦᱟᱜ ᱥᱠᱩᱞ᱾ ᱟᱨ ᱱᱤᱛᱚᱜ ᱜᱟᱛᱮ ᱠᱚ, ᱦᱚᱞᱟᱱᱚᱜ ᱦᱚᱸ ᱚᱱᱟ ᱵᱟᱠᱥᱟ ᱥᱟᱯᱷᱟ ᱠᱤᱫᱟᱹᱧ, ᱛᱚ ᱱᱚᱜᱼᱚᱭ ᱱᱚᱣᱟ ᱠᱤᱪᱨᱤᱡ ᱦᱚᱸ ᱚᱸᱰᱮ ᱨᱤᱡᱮᱠᱴ ᱠᱟᱯᱲᱟ ᱠᱟᱱᱟ ᱱᱚᱣᱟ ᱫᱚ᱾ ᱦᱚᱸᱜᱼᱚ ᱱᱤᱭᱟᱹ ᱠᱚ ᱵᱚᱨᱟ ᱠᱚᱨᱮᱧ ᱵᱷᱚᱨᱟᱣ ᱠᱟᱜᱼᱟ, ᱤᱧ ᱦᱩᱫᱤᱥᱮᱫ ᱠᱟᱱᱟ ᱢᱮᱱᱛᱮ᱾ ᱟᱨ ᱱᱚᱜᱼᱚᱭ ᱱᱚᱣᱟ ᱡᱷᱚᱞᱟ ᱨᱮᱫᱚ, ᱵᱮᱜᱽ ᱨᱮᱫᱚ ᱱᱚᱣᱟᱴᱟᱜ ᱠᱚᱢᱵᱚᱞᱤᱧ ᱵᱷᱚᱨᱟᱣᱟ᱾ ᱛᱚᱞ ᱦᱚᱸ ᱵᱟᱝ ᱡᱩᱛᱩᱜᱼᱟ, ᱯᱮᱨᱮᱡ ᱥᱩᱢᱩᱝ ᱛᱚᱞ, ᱛᱚᱞ ᱦᱚᱸ ᱵᱟᱝ ᱡᱩᱛᱩᱜ ᱠᱟᱱᱟ᱾ ᱯᱮᱨᱮᱡ ᱦᱚᱸ ᱵᱟᱝ, ᱛᱚᱞ ᱦᱚᱸ ᱵᱟᱝ ᱡᱩᱛᱩᱜ ᱠᱟᱱᱟ᱾ ᱩᱫᱽᱜᱟᱹᱨ ᱠᱤᱫᱤᱧᱟ᱾ ᱵᱚᱦᱚᱜ ᱵᱟᱝ ᱯᱷᱟᱸᱠᱟ ᱧᱮᱞᱚᱜ ᱠᱟᱱ ᱛᱤᱧᱟᱹ, ᱵᱟᱹᱧ ᱱᱟᱹᱠᱤᱡ ᱠᱟᱱᱟ᱾ ᱛᱚᱵᱮ ᱱᱚᱣᱟ ᱵᱚᱨᱟ ᱨᱤᱧ ᱵᱷᱚᱨᱟᱣ ᱠᱮᱫᱟ ᱱᱚᱜᱼᱚᱭ᱾ ᱱᱤᱭᱟᱹ ᱵᱚᱨᱟ ᱨᱤᱧ ᱵᱷᱚᱨᱟᱣ ᱠᱮᱫᱟ ᱵᱤᱴᱤ ᱠᱚ᱾ ᱱᱚᱜᱼᱚᱭ ᱱᱚᱣᱟ ᱨᱮᱢᱟ ᱱᱤᱛᱚᱜ ᱢᱟ ᱛᱚᱞ ᱦᱚᱸ ᱵᱟᱝ ᱡᱩᱛᱩᱜᱼᱟ᱾ ᱠᱷᱩᱞᱟᱹ ᱜᱮ ᱛᱟᱦᱮᱱ ᱠᱷᱟᱡ ᱫᱚ ᱫᱷᱩᱲᱤ ᱴᱩᱰᱩ ᱪᱟᱵᱟᱜᱼᱟ ᱥᱮ᱾ ᱟᱫᱚᱧ ᱪᱮᱫ ᱞᱮᱠᱟ ᱠᱟᱜ ᱵᱩᱡᱷᱟᱹᱣ ᱵᱟᱹᱧ ᱧᱟᱢ ᱮᱫᱟ᱾ ᱟᱨ ᱱᱚᱣᱟ ᱫᱚ ᱮᱱᱛᱮᱫ ᱚᱱᱟ ᱪᱟᱣᱞᱮ ᱞᱮ ᱠᱤᱨᱤᱧ 25 ᱠᱮᱡᱤ ᱵᱟᱞᱟ, ᱚᱱᱟᱴᱟᱜ ᱵᱚᱨᱟ ᱠᱟᱱᱟ᱾ ᱞᱟᱹᱴᱩ ᱵᱚᱨᱟ ᱛᱟᱦᱮᱱᱟ ᱥᱮ, ᱚᱱᱟ ᱨᱮ ᱢᱚᱡᱽ ᱦᱩᱭ ᱠᱚᱜᱼᱟ᱾ ᱟᱫᱚ ᱱᱚᱰᱮ ᱢᱟ ᱱᱤᱭᱟᱹ ᱢᱟ ᱱᱟᱦᱟᱜ ᱫᱷᱩᱲᱤ ᱠᱚᱢᱟ ᱵᱚᱞᱚ ᱪᱟᱵᱟ ᱠᱚᱜᱼᱟ ᱥᱮ᱾ ᱟᱫᱚ ᱪᱮᱫ ᱞᱮᱠᱟ ᱠᱟᱜ ᱥᱤᱞᱟᱹᱭ ᱠᱟᱜ ᱟᱹᱧ, ᱪᱟᱣᱞᱮ ᱵᱚᱨᱟ ᱞᱮᱠᱟᱧ ᱥᱤᱞᱟᱹᱭ ᱥᱮ᱾ ᱱᱚᱣᱟ ᱵᱮᱜᱽ ᱤᱧ ᱧᱮᱞ ᱵᱟᱲᱟ ᱠᱮᱫᱟ, ᱦᱚᱸᱜᱼᱚᱭ ᱱᱚᱣᱟ ᱵᱮᱜᱽ ᱤᱧ ᱧᱮᱞ ᱵᱟᱲᱟ ᱠᱮᱫᱟ ᱜᱟᱛᱮ ᱠᱚ᱾ ᱱᱚᱣᱟ ᱵᱮᱜᱽ ᱨᱮᱦᱚᱸ ᱱᱚᱣᱟ ᱠᱚᱢᱵᱚᱞ ᱫᱚ ᱯᱟᱥᱮᱡ ᱵᱟᱝ ᱥᱟᱦᱚᱵᱼᱟ, ᱱᱚᱣᱟ ᱠᱚᱢᱵᱚᱞ᱾ ᱟᱨ ᱱᱚᱣᱟ ᱞᱟᱹᱴᱩ ᱜᱮ, ᱱᱤᱭᱟᱹ ᱢᱟ ᱞᱟᱹᱴᱩ ᱧᱚᱜ ᱠᱟᱱᱟ ᱛᱚ, ᱟᱨ ᱱᱤᱭᱟᱹ ᱵᱮᱜᱽ ᱢᱟ ᱦᱮᱸ ᱢᱟᱨᱟᱝ ᱜᱮᱭᱟ ᱱᱚᱣᱟ᱾ ᱟᱨ ᱱᱚᱣᱟ ᱨᱮᱦᱚᱸ ᱠᱤᱪᱨᱤᱡ ᱠᱚ ᱢᱮᱱᱟᱜᱼᱟ, ᱪᱮᱫ ᱠᱚ ᱠᱤᱪᱨᱤᱡ ᱪᱚ, ᱟᱡ ᱫᱤᱫᱤᱭᱟᱜ ᱥᱩᱭᱮᱴᱟᱨ ᱠᱚ ᱢᱮᱱᱟᱜᱼᱟ ᱱᱚᱣᱟ ᱨᱮ᱾ ᱛᱚ ᱱᱤᱭᱟᱹ ᱨᱮᱦᱚᱸ ᱵᱟᱝ ᱥᱟᱦᱚᱵᱼᱟ ᱜᱟᱛᱮ ᱠᱚ᱾ ᱤᱧ ᱦᱩᱫᱤᱥ ᱠᱮᱫᱟ ᱪᱮᱫ ᱱᱚᱣᱟ ᱨᱮᱱᱟᱜ ᱠᱤᱪᱨᱤᱡ ᱠᱚ ᱦᱟᱱᱮ ᱦᱟᱱᱟ ᱵᱮᱜᱽ ᱠᱚ ᱢᱮᱱᱟᱜᱼᱟ ᱠᱟᱹᱴᱤᱡ ᱯᱟᱨᱟᱝ, ᱚᱱᱟ ᱠᱚᱨᱮᱧ ᱫᱚᱦᱚᱭᱟ᱾ ᱱᱤᱛᱚᱜ ᱤᱧ ᱧᱮᱞ ᱵᱟᱲᱟ ᱠᱮᱫᱟᱧ, ᱚᱱᱩᱢᱟᱱ ᱵᱟᱲᱟ ᱠᱮᱫᱟ, ᱱᱚᱣᱟ ᱨᱮᱦᱚᱸ ᱵᱟᱝ ᱥᱟᱦᱚᱵᱼᱟ ᱜᱟᱛᱮ ᱠᱚ᱾ ᱱᱚᱣᱟ ᱵᱮᱜᱽ ᱨᱮᱦᱚᱸ ᱱᱚᱣᱟᱴᱟᱜ, ᱱᱚᱜᱼᱚᱭ ᱱᱚᱣᱟ ᱠᱚᱢᱵᱚᱞ ᱫᱚ ᱵᱟᱝ ᱥᱟᱦᱚᱵᱼᱟ᱾ ᱱᱚᱣᱟ ᱵᱚᱨᱟ ᱨᱮᱜᱮ ᱛᱟᱦᱮᱸ ᱦᱚᱪᱚ ᱜᱮ, ᱦᱚᱭ ᱠᱷᱟᱱ ᱫᱚᱧ ᱥᱤᱞᱟᱹᱭ ᱠᱟᱜᱼᱟ ᱱᱟᱦᱟᱜ, ᱦᱚᱭ ᱠᱷᱟᱱ ᱫᱚᱧ ᱧᱮᱞᱮᱫ ᱜᱮᱭᱟ ᱦᱟᱸᱜ᱾ ᱟᱨ ᱱᱤᱭᱟᱹ ᱵᱮᱜᱽ, ᱱᱚᱣᱟᱴᱟᱜ ᱠᱚᱢᱵᱚᱞ ᱫᱚ ᱱᱚᱣᱟᱴᱟᱜ ᱡᱷᱚᱞᱟ ᱨᱮᱧ ᱫᱚᱦᱚᱭᱟ᱾ ᱪᱚᱞᱚ ᱛᱚᱵᱮ ᱴᱷᱤᱠ ᱜᱮᱭᱟ᱾ ᱱᱚᱣᱟ ᱵᱮᱜᱽ ᱨᱮᱧ ᱵᱷᱚᱨᱟᱣ ᱞᱟᱜᱟᱭᱟ ᱱᱚᱣᱟᱴᱟᱜ᱾ ᱟᱫᱚ ᱵᱷᱚᱨᱟᱣ ᱠᱟᱛᱮ ᱜᱮ ᱩᱰᱩᱠᱟᱹᱧ ᱦᱟᱸᱜ ᱱᱚᱣᱟ᱾ ᱛᱚ ᱜᱟᱛᱮ ᱠᱚ, ᱵᱷᱚᱨᱟᱣ ᱥᱟᱹᱛ ᱠᱟᱹᱫᱟᱹᱧ᱾ ᱱᱚᱜᱼᱚᱭ ᱱᱚᱣᱟ ᱠᱚᱱᱟ ᱨᱮᱧ ᱯᱩᱸᱡᱤ ᱟᱠᱟᱫ ᱛᱟᱦᱮᱱᱟ ᱟᱭᱢᱟ ᱰᱷᱮᱨ ᱵᱟᱠᱥᱟ ᱠᱷᱚᱱ ᱨᱤᱡᱮᱠᱴ ᱠᱟᱯᱲᱟ ᱩᱰᱩᱠ ᱠᱟᱛᱮ ᱵᱷᱚᱨᱟᱣ ᱥᱟᱹᱛ ᱠᱟᱹᱫᱟᱹᱧ ᱜᱟᱛᱮ ᱠᱚ᱾ ᱛᱚ ᱱᱚᱜᱼᱚᱭ ᱱᱚᱣᱟ ᱨᱮᱧ ᱵᱷᱚᱨᱟᱣ ᱠᱮᱫᱟ᱾ ᱱᱚᱣᱟ ᱨᱮ ᱢᱤᱫᱴᱮᱡ ᱠᱚᱢᱵᱚᱞᱤᱧ ᱵᱷᱚᱨᱟᱣ ᱠᱮᱫᱟ ᱜᱟᱛᱮ ᱠᱚ᱾ ᱱᱚᱣᱟ ᱨᱮ ᱢᱤᱫᱴᱮᱡ ᱠᱚᱢᱵᱚᱞᱤᱧ ᱵᱷᱚᱨᱟᱣ ᱠᱮᱫᱟ ᱜᱟᱛᱮ ᱠᱚ᱾ ᱟᱨ ᱟᱨ ᱱᱚᱣᱟ ᱨᱮ ᱢᱤᱫᱴᱮᱡ ᱠᱟᱢᱨᱟᱧ ᱵᱷᱚᱨᱟᱣ ᱠᱮᱫᱟ, ᱟᱨ ᱱᱚᱣᱟ ᱨᱮ ᱢᱤᱫᱴᱮᱡ, ᱱᱚᱣᱟ ᱨᱮᱫᱚ ᱠᱟᱱᱟ ᱡᱮᱴ ᱠᱟᱯᱲᱟ᱾ ᱪᱮᱫ ᱞᱮᱠᱟ ᱞᱟᱭᱤᱱ ᱞᱟᱭᱤᱱ ᱛᱤᱧ ᱫᱚᱦᱚ ᱠᱟᱜᱼᱟ, ᱪᱮᱫ ᱞᱮᱠᱟ ᱧᱮᱞᱚᱜ ᱠᱟᱱᱟ? ᱪᱮᱫ ᱞᱮᱠᱟ ᱧᱮᱞᱚᱜ ᱠᱟᱱᱟ ᱱᱚᱣᱟ? ᱪᱮᱫ ᱞᱮᱠᱟ ᱧᱮᱞᱚᱜ ᱠᱟᱱᱟ? ᱟᱹᱰᱤ ᱞᱟᱢᱵᱟ᱾ ᱛᱚ ᱜᱟᱛᱮ ᱠᱚ, ᱵᱷᱚᱨᱟᱣ ᱥᱟᱹᱛ ᱵᱟᱲᱟ ᱠᱤᱫᱟᱹᱧ ᱡᱚᱛᱚ ᱢᱚᱡᱽ ᱜᱮ᱾ ᱟᱨ ᱱᱚᱜᱼᱚᱭ ᱱᱚᱣᱟ ᱨᱮᱫᱚ ᱦᱟᱱᱟ ᱥᱟ ᱱᱚᱣᱟ ᱥᱟ ᱱᱚᱜᱼᱚ ᱱᱚᱝᱠᱟᱧ ᱛᱚᱞ ᱠᱮᱫᱟ ᱜᱟᱛᱮ ᱠᱚ᱾ ᱱᱚᱣᱟ ᱫᱚ ᱱᱚᱜᱼᱚᱭ ᱦᱟᱱᱟ ᱥᱟ ᱱᱚᱣᱟ ᱥᱟᱧ ᱛᱚᱞ ᱠᱮᱫᱟ, ᱟᱨ ᱫᱷᱩᱲᱤ ᱦᱟᱸᱜ ᱵᱚᱞᱚᱜᱼᱟ ᱥᱮ ᱪᱤᱠᱟᱹᱜᱼᱟ᱾ ᱯᱩᱨᱟᱹ ᱱᱚᱝᱠᱟ ᱛᱚᱞ ᱢᱟ, ᱱᱚᱜᱼᱚᱭ ᱱᱚᱝᱠᱟ ᱛᱚᱞ ᱫᱚ ᱵᱟᱝ ᱡᱩᱛᱩᱜ ᱠᱟᱱᱟ, ᱱᱚᱝᱠᱟ ᱛᱚᱞ ᱢᱟ ᱯᱮᱨᱮᱡ ᱪᱟᱵᱟᱭ ᱜᱮᱭᱟ ᱛᱚ᱾ ᱟᱫᱚ ᱚᱱᱟ ᱥᱮ ᱦᱟᱱᱟ ᱥᱟ ᱱᱚᱣᱟ ᱥᱟᱧ ᱛᱚᱞ ᱠᱮᱫᱟ, ᱟᱨ ᱚᱸᱰᱮ ᱵᱷᱤᱛᱨᱤ ᱨᱮ ᱢᱤᱫᱴᱮᱡ ᱠᱤᱪᱨᱤᱡ ᱤᱧ ᱫᱚᱦᱚ ᱟᱠᱟᱫᱟ, ᱡᱮᱢᱚᱱ ᱫᱷᱩᱲᱤ ᱵᱟᱝ ᱵᱚᱞᱚ ᱵᱟᱲᱟᱜ ᱵᱚᱞᱮ᱾ ᱟᱨ ᱱᱚᱣᱟ ᱨᱮᱫᱚ ᱠᱚᱢᱵᱚᱞᱤᱧ ᱵᱷᱚᱨᱟᱣ ᱠᱮᱫᱟ ᱜᱟᱛᱮ ᱠᱚ, ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱨᱮᱫᱚ ᱱᱚᱜᱼᱚᱭ ᱤᱧ ᱵᱷᱚᱨᱟᱣ ᱠᱮᱫᱟ, ᱱᱚᱣᱟ ᱫᱚ ᱨᱤᱡᱮᱠᱴ ᱠᱟᱯᱲᱟ᱾ ᱛᱚ ᱜᱟᱛᱮ ᱠᱚ, ᱡᱚᱛᱚᱧ ᱵᱷᱚᱨᱟᱣ ᱥᱟᱹᱛ ᱠᱮᱫᱟ, ᱡᱚᱛᱚ ᱵᱷᱚᱨᱟᱣ ᱥᱟᱹᱛ ᱠᱤᱫᱟᱹᱧ᱾ ᱛᱚ ᱦᱟᱸᱰᱮᱧ ᱫᱚᱦᱚᱭᱟ, ᱟᱨ ᱦᱟᱸᱰᱮᱧ ᱫᱚᱦᱚᱭᱟ ᱱᱤᱛᱚᱜ ᱫᱚ᱾ ᱯᱩᱨᱟᱹ ᱥᱩᱱᱫᱚᱨ ᱫᱚ ᱧᱮᱞ ᱧᱟᱢᱚᱜ ᱠᱟᱹᱱᱟᱹᱧ? ᱦᱮᱸ᱾ ᱯᱩᱨᱟᱹ᱾ ᱦᱟᱸᱰᱮᱧ ᱫᱚᱦᱚᱭᱟ, ᱵᱟᱱᱟᱨ ᱢᱤᱫᱴᱷᱮᱡ᱾ ᱢᱚᱡᱽ ᱜᱮ ᱧᱮᱞᱚᱜ ᱠᱟᱱᱟ ᱱᱤᱛᱚᱜ ᱫᱚ᱾ ᱠᱟᱯᱲᱟ ᱠᱚ, ᱥᱩᱭᱮᱴᱟᱨ ᱠᱚ, ᱪᱮᱫ ᱠᱚ, ᱯᱮᱱᱴ ᱠᱚ ᱢᱮᱱᱟᱜᱼᱟ᱾ ᱠᱟᱱᱟ᱾ ᱱᱚᱣᱟ ᱫᱚ ᱚᱠᱟᱨᱮᱧ ᱫᱚᱦᱚᱭᱟ? ᱱᱚᱣᱟ ᱫᱚᱧ ᱫᱚᱦᱚᱭᱟ᱾ ᱱᱚᱣᱟ ᱫᱚ ᱵᱤᱴᱤᱭᱟᱜ ᱤᱭᱟᱹ ᱠᱟᱱᱟ, ᱵᱚᱥᱛᱟ᱾ ᱦᱮᱸ, ᱵᱤᱴᱤᱭᱟᱜ ᱵᱚᱥᱛᱟ ᱠᱟᱱᱟ᱾ ᱱᱚᱣᱟ ᱨᱮᱦᱚᱸ ᱠᱚᱢᱵᱚᱞ ᱠᱚ ᱢᱮᱱᱟᱜᱼᱟ᱾ ᱱᱚᱣᱟ ᱨᱮᱦᱚᱸ ᱠᱚᱢᱵᱚᱞ ᱠᱚ ᱢᱮᱱᱟᱜᱼᱟ᱾ ᱱᱚᱣᱟ ᱨᱮᱦᱚᱸ ᱚᱱᱟ ᱤᱭᱟᱹ ᱠᱚ ᱢᱮᱱᱟᱜᱼᱟ᱾ ᱡᱩᱛᱟ ᱫᱚ ᱢᱤᱫᱴᱮᱡ ᱥᱴᱮᱱᱰ ᱛᱟᱦᱮᱸ ᱠᱟᱱᱟ, ᱠᱟᱵᱷᱟᱨ ᱣᱟᱞᱟ ᱥᱴᱮᱱᱰ ᱛᱟᱦᱮᱸ ᱠᱟᱱᱟ᱾ ᱟᱫᱚ ᱚᱱᱟ ᱨᱮᱱᱟᱜ ᱜᱟᱱᱴᱤ ᱠᱚ ᱢᱮᱱᱟᱜᱼᱟ ᱱᱚᱣᱟ ᱨᱮᱫᱚ᱾ ᱚᱱᱟ ᱠᱩᱥᱤ ᱫᱚ ᱨᱟᱹᱯᱩᱫ ᱮᱱ ᱛᱟᱞᱮᱭᱟ᱾ ᱱᱚᱜᱼᱚᱭ ᱱᱚᱣᱟ ᱨᱮᱫᱚ ᱡᱩᱛᱟ ᱠᱚᱧ ᱫᱚᱦᱚ ᱟᱠᱟᱫᱼᱟ, ᱚᱱᱟ ᱮᱭᱥᱮ ᱥᱩᱫᱷᱩ ᱫᱚᱦᱚ ᱦᱩᱭᱩᱜ ᱠᱟᱱᱟ᱾ ᱱᱚᱣᱟ ᱫᱚ ᱠᱟᱹᱴᱤᱡ, ᱱᱚᱣᱟ ᱫᱚ ᱠᱚᱢᱵᱚᱞ ᱢᱮᱱᱟᱜᱼᱟ, ᱚᱛ ᱨᱮᱞᱮ ᱟᱴᱮᱫ ᱟᱠᱟᱫᱟ ᱨᱮᱭᱟᱲ ᱫᱤᱱ, ᱚᱱᱟ ᱠᱚᱢᱵᱚᱞ ᱠᱟᱱᱟ᱾ ᱟᱨ ᱫᱚ ᱨᱤᱡᱮᱠᱴ ᱠᱟᱯᱲᱟ, ᱟᱨ ᱢᱤᱫᱴᱮᱡ ᱵᱚᱨᱟ ᱦᱮᱱᱟᱜᱼᱟ, ᱚᱱᱟ ᱨᱮᱫᱚ ᱠᱚᱢᱵᱚᱞᱤᱧ ᱫᱚᱦᱚ ᱠᱟᱜᱼᱟ᱾ ᱱᱚᱣᱟ ᱦᱚᱸ ᱛᱮᱜᱮᱧ ᱫᱚᱦᱚ ᱠᱟᱜᱼᱟ, ᱚᱠᱟᱨᱮ ᱵᱷᱤᱛᱨᱤ ᱨᱮᱧ ᱟᱹᱜᱩᱭᱟ᱾ Handsome. ᱦᱩᱭᱱᱟ᱾ ᱟᱪᱪᱷᱟ, ᱦᱳᱭ, ᱱᱚᱣᱟ ᱠᱚ ᱱᱟᱦᱟᱜ ᱟᱹᱰᱤ ᱫᱤᱱ ᱧᱮᱞ ᱴᱷᱤᱠᱟᱹᱭᱟ ᱪᱮᱫ ᱠᱚ ᱠᱟᱱᱟ᱾ ᱱᱚᱣᱟ ᱠᱚ ᱠᱚ ᱚᱱᱮ ᱚᱸᱰᱮ ᱚᱱᱠᱟᱧ ᱫᱚᱦᱚ ᱠᱮᱫᱟ, ᱚᱱᱮ ᱚᱱᱟ ᱨᱮᱫᱚ ᱰᱟᱹᱱᱴᱤᱡ ᱠᱚ ᱚᱱᱟ ᱠᱚᱧ ᱫᱚᱦᱚ ᱠᱮᱫᱟ, ᱚᱱᱮ ᱚᱱᱟ ᱨᱮᱫᱚ ᱡᱩᱛᱟ ᱠᱚᱧ ᱫᱚᱦᱚ ᱠᱟᱜᱼᱟ, ᱟᱨ ᱦᱟᱱᱮ ᱦᱟᱸᱰᱮ ᱠᱚᱢᱵᱚᱞ ᱵᱟᱨᱭᱟ ᱚᱱᱟᱧ ᱫᱚᱦᱚ ᱠᱮᱫᱟ ᱜᱟᱛᱮ ᱠᱚ᱾ ᱱᱚᱜᱼᱚᱭ ᱱᱚᱣᱟ ᱠᱩᱨᱥᱤ, ᱱᱚᱣᱟᱴᱟᱜ ᱠᱩᱨᱥᱤ ᱦᱚᱸ ᱨᱟᱹᱯᱩᱫ ᱜᱮᱛᱟᱞᱮᱭᱟ᱾ ᱚᱱᱟ ᱵᱮᱜᱽ ᱨᱮᱦᱚᱸ ᱠᱤᱪᱨᱤᱡ ᱠᱚᱜᱮ ᱢᱮᱱᱟᱜᱼᱟ, ᱚᱱᱟ ᱦᱚᱸ ᱚᱱᱠᱟᱧ ᱫᱚᱦᱚ ᱠᱟᱫᱟ᱾ ᱟᱨ ᱱᱚᱣᱟᱴᱟᱜ ᱫᱚ ᱡᱟᱦᱟᱸ ᱥᱮᱫ ᱞᱮ ᱪᱟᱞᱟᱣ ᱵᱟᱲᱟᱜᱼᱟ, ᱠᱷᱟᱹᱞᱤ ᱜᱮᱭᱟ, ᱠᱷᱟᱹᱞᱤ ᱜᱤᱧ ᱫᱚᱦᱚ ᱠᱟᱫᱟ᱾ ᱟᱨ ᱱᱚᱣᱟᱴᱟᱜ ᱫᱚ ᱠᱟᱹᱴᱤᱡ ᱧᱚᱜ ᱵᱮᱜᱽ ᱠᱟᱱᱟ, ᱱᱚᱣᱟ ᱦᱚᱸ ᱱᱚᱰᱮ ᱠᱩᱨᱥᱤ ᱨᱮᱜᱮᱧ ᱫᱚᱦᱚ ᱠᱟᱫᱟ᱾ ᱡᱟᱦᱟᱱᱟᱜ ᱛᱮ ᱱᱟᱦᱟᱜ ᱤᱧ ᱫᱟᱯᱟᱞ ᱠᱟᱜᱼᱟ, ᱮᱭᱥᱮ ᱛᱟᱦᱮᱱ ᱫᱚ ᱫᱷᱩᱲᱤᱜᱼᱟ᱾ ᱟᱫᱚ ᱵᱟᱹᱵᱩ ᱵᱤᱴᱤᱭᱟᱜ ᱦᱟᱹᱜᱤᱡ ᱠᱟᱱᱟ, ᱴᱮᱰᱤ᱾ ᱟᱨ ᱚᱱᱟ ᱫᱚ ᱚᱱᱮ ᱚᱱᱠᱟᱧ ᱯᱚᱴᱚᱢ ᱠᱟᱫᱟ ᱜᱟᱛᱮ ᱠᱚ᱾ ᱟᱨ ᱱᱚᱣᱟ ᱫᱚ ᱚᱱᱮ ᱪᱮᱫ ᱠᱚ ᱮᱢᱟᱱ ᱛᱮᱭᱟᱜ ᱚᱸᱰᱮᱧ ᱫᱚᱦᱚ ᱠᱟᱫᱟ᱾ ᱟᱨ ᱦᱟᱱᱟ ᱫᱚ ᱵᱟᱹᱧ ᱥᱟᱶᱟᱭ ᱞᱮᱫᱟ, ᱥᱟᱶᱟᱭᱟᱹᱧ ᱦᱟᱸᱜ ᱛᱟᱭᱚᱢ ᱛᱮ᱾ ᱚᱱᱟ ᱠᱚᱧ ᱥᱟᱶᱟ ᱠᱟᱫᱟ ᱜᱟᱛᱮ ᱠᱚ᱾ ᱟᱨ ᱵᱤᱴᱤ ᱛᱟᱹᱠᱤᱱ ᱟᱹᱣᱨᱤ ᱠᱤᱱ ᱵᱮᱨᱮᱫᱼᱟ᱾ ᱵᱟᱝ, ᱵᱤᱪ ᱨᱮ ᱵᱤᱴᱤ ᱵᱮᱨᱮᱫ ᱞᱮᱱᱟ, ᱟᱫᱚ ᱟᱡ ᱢᱟᱹᱥᱤ ᱦᱮᱡ ᱠᱮᱫᱮᱭᱟ, ᱩᱱᱤ ᱢᱮᱱᱟᱭ ᱛᱮ ᱵᱚᱞᱮ ᱱᱤᱭᱟᱹ ᱠᱚᱧ ᱥᱟᱶᱟ ᱥᱟᱹᱦᱤ ᱠᱟᱫᱟ᱾ ᱟᱨ ᱦᱟᱸᱰᱮ ᱦᱟᱸᱜ ᱢᱤᱫ ᱫᱤᱱ ᱵᱟᱹᱧ ᱥᱟᱶᱟ ᱥᱟᱹᱛ ᱠᱟᱜᱼᱟ, ᱚᱱᱟ ᱱᱟᱦᱟᱜ ᱥᱮᱞᱯ ᱪᱚᱴ ᱨᱮ ᱱᱟᱦᱟᱜ ᱦᱟᱸᱰᱮ ᱦᱟᱸᱜ ᱢᱤᱫ ᱫᱤᱱ ᱤᱧ ᱡᱩᱛ ᱠᱷᱟᱡ ᱤᱧ ᱡᱩᱛᱟ ᱱᱟᱦᱟᱜ, ᱟᱨ ᱵᱟᱠᱷᱟᱡ ᱫᱚ ᱤᱱᱠᱟ ᱜᱮᱞᱮ ᱛᱟᱦᱮᱱᱟ, ᱟᱞᱮ ᱫᱚ ᱱᱤᱝᱠᱟ ᱜᱮᱞᱮ ᱛᱟᱦᱮᱱᱟ᱾ ᱛᱚᱵᱮ ᱴᱷᱤᱠ ᱜᱮᱭᱟ ᱜᱟᱛᱮ ᱠᱚ, ᱛᱮᱦᱮᱧᱟᱜ ᱫᱤᱱ ᱫᱚ ᱱᱚᱜᱼᱚ ᱱᱚᱝᱠᱟ ᱜᱩᱡᱽᱨᱟᱹᱣᱮᱱ ᱛᱟᱞᱮᱭᱟ᱾ ᱮᱱᱮ ᱤᱱᱟᱹ ᱠᱚᱜᱮᱧ ᱠᱟᱹᱢᱤ ᱠᱮᱫᱟ, ᱮᱱᱮ ᱤᱱᱟᱹ ᱠᱚᱜᱮᱞᱮ ᱪᱤᱠᱟ ᱵᱟᱲᱟ ᱠᱮᱫᱟ, ᱡᱟᱦᱟᱱᱟᱜ ᱜᱤᱧ ᱪᱤᱠᱟ ᱠᱮᱫ, ᱡᱟᱦᱟᱸ ᱞᱮᱠᱟ ᱜᱮᱞᱮ ᱪᱮᱫ ᱠᱚᱞᱮ ᱠᱟᱹᱢᱤ ᱠᱮᱫᱟ, ᱪᱮᱫ ᱠᱚᱧ ᱪᱤᱠᱟ ᱠᱮᱫᱟ, ᱚᱱᱟ ᱜᱮ ᱟᱯᱮ ᱥᱟᱢᱟᱝ ᱨᱤᱧ ᱟᱹᱜᱩ ᱠᱮᱫᱟ᱾ ᱟᱨ ᱱᱤᱭᱟᱹ ᱛᱷᱨᱩ ᱛᱮ ᱤᱧ ᱟᱯᱮ ᱯᱮ ᱵᱟᱰᱟᱭ ᱤᱫᱤᱧ ᱠᱟᱱᱟ᱾ ᱟᱨ ᱪᱚᱞᱚ ᱴᱷᱤᱠ ᱜᱮᱭᱟ, ᱡᱩᱫᱤ ᱛᱮᱦᱮᱧᱟᱜ ᱵᱞᱚᱜᱥ ᱵᱷᱤᱰᱤᱭᱳ ᱠᱚ ᱠᱩᱥᱤᱭᱟᱫᱟ ᱯᱮ, ᱛᱚ ᱞᱟᱭᱤᱠ ᱯᱮ ᱫᱟᱭᱟ ᱠᱟᱛᱮ, ᱟᱨ ᱠᱚᱢᱮᱱᱴ ᱦᱚᱸ ᱠᱚᱢᱮᱱᱴ ᱯᱮ, ᱞᱟᱭᱤᱠ ᱦᱚᱸ ᱞᱟᱭᱤᱠ ᱯᱮ᱾ ᱟᱨ ᱪᱮᱱᱮᱞ ᱦᱚᱸ ᱡᱟᱦᱟᱸᱭ ᱜᱮ ᱱᱟᱣᱟ ᱜᱮᱯᱮ ᱧᱮᱞᱮᱫ ᱠᱟᱱ, ᱵᱟᱯᱮ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱠᱟᱛᱟ ᱵᱚᱱ ᱯᱮ᱾ ᱟᱨ ᱤᱧ ᱟᱥᱟᱧ ᱫᱚᱦᱚᱭᱟ ᱡᱟᱹᱨᱩᱲ ᱯᱮ ᱠᱩᱥᱤᱭ ᱛᱟᱵᱚᱱᱟ᱾ ᱡᱟᱦᱟᱱᱟᱜ ᱜᱮ ᱡᱚᱛᱚ ᱚᱱᱟᱜᱮ ᱟᱯᱮ ᱴᱷᱮᱡ ᱟᱹᱜᱩ ᱥᱟᱱᱟᱭᱮᱫᱤᱧ ᱠᱟᱱᱟ, ᱟᱯᱮ ᱥᱟᱢᱟᱝ ᱨᱮ ᱟᱹᱜᱩ ᱥᱟᱱᱟᱭᱮᱫᱤᱧ ᱠᱟᱱᱟ᱾ ᱫᱤᱱ ᱪᱟᱨᱭᱟ ᱪᱮᱫ ᱞᱮᱠᱟ ᱜᱩᱡᱽᱨᱟᱹᱜ ᱠᱟᱱᱟ, ᱚᱱᱟ ᱥᱟᱛᱮ ᱪᱮᱫ ᱞᱮᱠᱟ ᱫᱤᱱ ᱜᱩᱡᱽᱨᱟᱹᱜ ᱠᱟᱱᱟ, ᱤᱭᱩᱴᱤᱭᱩᱵᱽ ᱨᱮ ᱚᱱᱟ ᱟᱯᱞᱳᱰ ᱠᱟᱛᱮ ᱥᱮᱵᱷ ᱛᱟᱦᱮᱱᱟ᱾ ᱟᱫᱚ ᱪᱚᱞᱚ ᱴᱷᱤᱠ ᱜᱮᱭᱟ ᱛᱚᱵᱮ, ᱛᱮᱦᱮᱧᱟᱜ ᱫᱤᱱ ᱫᱚ ᱱᱤᱝᱠᱟ ᱜᱮ ᱛᱟᱦᱮᱸᱭᱮᱱᱟ, ᱱᱤᱝᱠᱟ ᱜᱮ᱾ ᱪᱚᱞᱚ ᱴᱷᱤᱠ ᱜᱮᱭᱟ, ᱱᱚᱸᱰᱮ ᱜᱤᱧ ᱢᱩᱪᱟᱹᱫᱮᱫ ᱠᱟᱱᱟ, ᱟᱨᱦᱚᱸ ᱱᱟᱣᱟᱱᱟᱜ ᱵᱞᱚᱜᱽᱥ ᱨᱮᱵᱚᱱ ᱧᱟᱯᱟᱢᱟ᱾ ᱛᱮᱦᱮᱧ ᱫᱚ ᱱᱤᱝᱠᱟ ᱜᱮ ᱥᱟᱱᱟᱢ ᱠᱚ ᱵᱟᱭ ᱵᱟᱭ᱾ ᱟᱨ ᱧᱤᱫᱟᱹ ᱫᱚ ᱵᱟᱝ ᱦᱩᱭᱩᱜᱼᱟ, ᱟᱫᱚ ᱧᱤᱫᱟᱹ ᱡᱚᱦᱟᱨ ᱫᱚ ᱵᱟᱝ ᱢᱮᱱᱟ, ᱵᱟᱹᱧ ᱢᱮᱱᱟ᱾ ᱴᱷᱤᱠ ᱜᱮᱭᱟ, ᱱᱚᱸᱰᱮ ᱜᱤᱧ ᱢᱩᱪᱟᱹᱫᱮᱫ ᱠᱟᱱᱟ᱾ ᱧᱟᱯᱟᱢ ᱟᱵᱚᱱ ᱯᱷᱤᱨ ᱟᱨᱦᱚᱸ ᱱᱟᱣᱟᱱᱟᱜ ᱵᱞᱚᱜᱽᱥ ᱨᱮ᱾ ᱥᱟᱱᱟᱢ ᱠᱚ ᱵᱟᱭ ᱵᱟᱭ᱾